ᱩᱠᱩᱨ ᱚᱠᱟᱨᱮ? ᱦᱚᱸ ᱛᱚᱵᱮ, ᱩᱠᱩᱨ ᱚᱠᱟᱨᱮᱱᱟᱝ ᱛᱮᱞᱟ ᱫᱚ ᱥᱟᱯᱲᱟᱣ ᱟᱠᱟᱫ ᱟᱭ JMTYC ᱠᱚᱱᱛᱚᱲᱟ᱾ ᱱᱚᱣᱟ ᱯᱮ ᱠᱩᱥᱤᱭᱟᱫ ᱠᱷᱟᱱ ᱞᱟᱭᱤᱠ, ᱠᱚᱢᱮᱱᱴ ᱟᱨ ᱥᱟᱵᱥᱠᱨᱟᱭᱤᱵ ᱛᱟᱵᱚᱱ ᱯᱮ᱾ ᱮᱛᱚᱦᱚᱵ ᱨᱮᱵᱚ ᱧᱮᱞ ᱞᱮᱜᱮ 21 ᱠᱷᱚᱱ 30 ᱥᱮᱯᱴᱮᱢᱵᱚᱨ ᱫᱷᱟᱹᱵᱤᱡᱟᱜ ᱥᱤᱨᱯᱷᱟᱹ ᱟᱢᱮᱴ ᱠᱚ᱾ ᱱᱚᱰᱮ ᱫᱚ ᱮᱠᱷᱮᱱ ᱪᱟᱢᱯᱤᱭᱟᱱ ᱟᱨ ᱨᱟᱱᱟᱨᱥ ᱟᱯ ᱥᱟᱶᱛᱮ ᱜᱚᱱᱚᱝ ᱜᱮᱞᱮ ᱥᱚᱫᱚᱨ ᱟᱠᱟᱫᱼᱟ᱾ 29 ᱥᱮᱯᱴᱮᱢᱵᱚᱨ ᱥᱟᱹᱨᱫᱤ ᱡᱟᱹᱯᱩᱫ ᱨᱮ ᱯᱷᱟᱭᱱᱟᱞ ᱮᱱ ᱨᱚᱜᱷᱩᱱᱟᱛᱷᱯᱩᱨ ᱨᱮ ᱪᱟᱢᱯᱤᱭᱟᱱ 1-0 ᱜᱳᱞ ᱛᱮ 50,000 ᱴᱟᱠᱟ IGL FC ᱟᱨ ᱨᱟᱱᱟᱨᱥ ᱟᱯ ᱞᱮᱠᱟᱛᱮ 40,000 ᱴᱟᱠᱟ ᱥᱩᱣᱟᱹᱯᱩᱨ ᱠᱤᱱ ᱟᱢᱮᱴ ᱟᱱᱟ᱾ ᱥᱟᱶᱛᱮ ᱯᱷᱟᱭᱱᱟᱞ ᱠᱷᱮᱞ ᱨᱮᱱᱟᱝ ᱵᱷᱤᱰᱤᱭᱳ ᱧᱮᱞ ᱥᱟᱱᱟ ᱵᱚᱱ ᱠᱷᱟᱱ ᱞᱟᱛᱟᱨ ᱨᱮ ᱢᱮᱱᱟᱜ ᱯᱞᱮ ᱞᱤᱥᱴ ᱨᱮᱱᱟᱝ ᱯᱷᱩᱴᱵᱚᱞ ᱢᱮᱪ ᱨᱮᱵᱚ ᱧᱮᱞ ᱫᱟᱲᱮᱭᱟᱜᱼᱟ᱾ 29 ᱥᱮᱯᱴᱮᱢᱵᱚᱨ ᱨᱮᱜᱮ ᱯᱷᱟᱭᱱᱟᱞ ᱮᱱ ᱵᱷᱚᱵᱟᱱᱤᱯᱩᱨ ᱟᱹᱛᱩ ᱨᱮ᱾ ᱱᱚᱰᱮ ᱦᱚᱸ ᱡᱟᱹᱯᱩᱫ ᱡᱟᱞᱟᱛᱮ ᱴᱟᱭᱤᱢ ᱨᱮ ᱠᱷᱮᱞ ᱵᱟᱭ ᱦᱩᱭ ᱫᱟᱲᱮᱭᱟᱜ ᱛᱮ ᱯᱮᱱᱟᱞᱴᱤ ᱛᱮ ᱦᱟᱨ ᱡᱤᱛ ᱵᱟᱪᱷᱟᱣ ᱮᱱᱟ᱾ ᱪᱟᱢᱯᱤᱭᱟᱱ ᱞᱮᱠᱟᱛᱮ 1,50,000 ᱴᱟᱠᱟ SS sporting, ᱡᱟᱦᱟᱸ ᱨᱮ ᱯᱷᱤᱨᱫᱳᱥ ᱠᱷᱟᱱ ᱮ ᱮᱱᱮᱡ ᱠᱟᱱᱟ, ᱟᱨ ᱨᱟᱱᱟᱨᱥ ᱟᱯ ᱞᱮᱠᱟᱛᱮ ᱞᱚᱠᱷᱮ ᱴᱟᱠᱟ ᱫᱚ ᱚᱢᱚᱨᱮᱥ ᱮᱠᱟᱰᱮᱢᱤ ᱠᱤᱱ ᱟᱢᱮᱴ ᱟᱱᱟ᱾ ᱱᱚᱣᱟ ᱛᱷᱚᱠ ᱢᱟᱱᱮ ᱮᱯᱤᱥᱳᱰ 5 ᱨᱮᱫᱚ 11 ᱠᱷᱚᱱ 20 ᱚᱠᱴᱳᱵᱚᱨ ᱫᱷᱟᱹᱵᱤᱡᱟᱜ ᱛᱤᱨᱤᱝ, ᱵᱷᱚᱲᱟᱜᱟᱹᱰᱤᱭᱟᱹ, ᱪᱟᱸᱫᱽᱯᱩᱥᱤ, ᱡᱟᱢᱫᱟ, ᱠᱚᱱᱛᱚᱲᱟ, ᱠᱟᱸᱰᱟᱲᱤᱭᱟᱹ, ᱛᱮᱨᱟᱞᱰᱤ, ᱜᱟᱰᱟᱥᱟᱦᱤ, ᱴᱷᱟᱠᱩᱨ ᱡᱷᱚᱨᱚᱱ ᱟᱹᱛᱩ ᱨᱮᱱᱟᱝ ᱠᱟᱹᱢᱤ ᱦᱚᱨᱟ ᱵᱚ ᱧᱮᱞᱟ᱾ ᱵᱷᱚᱸᱡᱽ ᱫᱤᱥᱚᱢ ᱛᱤᱨᱤᱝ ᱵᱞᱚᱠ ᱢᱟᱵᱚ ᱵᱟᱰᱟᱭ ᱜᱮᱭᱟ, ᱚᱸᱰᱮ ᱡᱟᱦᱟᱱᱟᱜ ᱜᱮ ᱦᱩᱰᱤᱧ ᱫᱷᱟᱨᱟ ᱯᱨᱳᱜᱨᱟᱢ ᱵᱮᱱᱟᱜ ᱨᱮᱦᱚᱸ ᱟᱹᱰᱤ ᱜᱟᱱ ᱦᱚᱲ ᱠᱚ ᱦᱤᱡᱩᱜᱼᱟ᱾ ᱪᱤᱠᱟᱹᱛᱮ ᱟᱡᱟᱜ 10ᱴᱤ ᱡᱟᱠᱮ ᱯᱚᱧᱪᱟᱭᱮᱛ ᱨᱮ ᱮᱠᱷᱮᱱ ᱥᱟᱱᱛᱟᱲ ᱦᱚᱲ ᱜᱮᱠᱚ ᱰᱷᱮᱨᱟ᱾ ᱯᱟᱹᱰᱩᱯᱟᱹᱱᱤ ᱯᱚᱧᱪᱟᱭᱮᱛ ᱢᱟ ᱡᱚᱛᱚ ᱠᱷᱚᱱ ᱰᱷᱮᱨ᱾ ᱛᱚ ᱛᱤᱨᱤᱝ ᱨᱮ ᱯᱷᱩᱴᱵᱚᱞ ᱴᱩᱨᱱᱟᱢᱮᱱᱴ ᱠᱚ ᱥᱟᱯᱲᱟᱣᱟ ᱢᱮᱱᱛᱮ ᱢᱤᱫ ᱢᱤᱴᱤᱝ ᱠᱚ ᱫᱩᱲᱩᱵ ᱟᱠᱟᱱ ᱚᱠᱛᱮ ᱢᱤᱫ ᱫᱤᱠᱩ ᱦᱚᱲᱮ ᱠᱩᱞᱤ ᱠᱮᱫ ᱠᱚᱣᱟ, "ᱱᱚᱣᱟ ᱫᱚ ᱪᱮᱫ ᱵᱮᱠᱟᱨᱤᱭᱟ ᱠᱟᱹᱢᱤ ᱠᱚᱯᱮ ᱠᱟᱹᱢᱤ ᱠᱟᱱᱟ? ᱱᱟᱞᱦᱟ ᱵᱷᱟᱥᱟ ᱦᱮᱡ ᱠᱟᱛᱮ ᱵᱟᱨ ᱯᱩᱭᱥᱟᱹ ᱵᱟᱝ ᱟᱨᱡᱟᱣ ᱠᱟᱛᱮ ᱱᱚᱣᱟ?" ᱮᱱᱠᱷᱟᱱ ᱥᱮᱠᱨᱮᱴᱟᱨᱤ ᱜᱚᱢᱠᱮ ᱡᱚᱵᱟᱵ ᱨᱩᱣᱟᱹᱲ ᱠᱮᱜᱼᱟᱭ, "ᱩᱱᱟᱹᱜ ᱟᱨᱡᱟᱣ ᱠᱟᱛᱮ ᱪᱮᱫ ᱦᱩᱭᱩᱜᱼᱟ?" ᱩᱱᱤ ᱢᱮᱱ ᱠᱮᱜᱼᱟᱭ, "ᱟᱨᱮ ᱜᱤᱫᱽᱨᱟᱹ ᱯᱤᱫᱽᱨᱟᱹ ᱠᱚ ᱚᱞ ᱦᱚᱪᱚ ᱠᱚᱯᱮ᱾" ᱱᱩᱭ ᱢᱮᱱ ᱨᱩᱣᱟᱹᱲ ᱠᱮᱜᱼᱟᱭ, "ᱜᱤᱫᱽᱨᱟᱹ ᱢᱟᱠᱚ ᱚᱞᱚᱜ ᱠᱟᱱ ᱜᱮᱭᱟ᱾" ᱩᱱᱤ ᱟᱨᱦᱚᱸ ᱢᱮᱱ ᱠᱮᱜᱼᱟ, "ᱠᱟᱹᱴᱤᱡ ᱵᱮᱥ ᱫᱷᱟᱨᱟ ᱴᱤᱭᱩᱥᱚᱱ ᱠᱚ ᱮᱢᱟᱱ ᱠᱚ᱾" ᱛᱚ ᱡᱚᱵᱟᱵ ᱨᱮ ᱢᱮᱱ ᱨᱩᱣᱟᱹᱲ ᱠᱮᱜᱼᱟᱭ, "ᱵᱮᱥ ᱚᱞ ᱦᱚᱪᱚ ᱠᱟᱛᱮ ᱪᱮᱫ ᱦᱩᱭᱩᱜᱼᱟ? ᱟᱨᱮ ᱪᱟᱹᱠᱨᱤ ᱵᱟᱹᱠᱨᱤ ᱠᱚ ᱧᱟᱢᱟ᱾" ᱛᱚ ᱱᱩᱭ ᱠᱩᱞᱤ ᱨᱩᱣᱟᱹᱲ ᱠᱮᱜᱼᱟ, "ᱪᱟᱹᱠᱨᱤ ᱞᱮᱠᱷᱟᱱ ᱠᱚ ᱪᱮᱫ ᱦᱩᱭᱩᱜᱼᱟ?" "ᱟᱨᱮ ᱵᱚᱠᱟ, ᱦᱚᱯᱚᱱᱮ ᱪᱟᱹᱠᱨᱤ ᱞᱮᱠᱷᱟᱱ ᱴᱟᱠᱟᱭ ᱠᱚᱢᱟᱣᱟ, ᱟᱨᱮ ᱠᱚᱢᱟᱣ ᱞᱮᱠᱷᱟᱱ ᱟᱯᱮ ᱟᱨᱟᱢ ᱥᱮ ᱨᱤᱞᱟᱹᱢᱟᱞᱟ ᱡᱟᱛᱨᱟ ᱯᱟᱛᱟ ᱵᱚᱞ ᱮᱱᱮᱡ ᱯᱮ ᱫᱟᱬᱟᱱᱟ᱾" ᱛᱚᱵᱮ ᱥᱮᱠᱨᱮᱴᱟᱨᱤ ᱩᱨᱤᱡ ᱫᱷᱟᱨᱟᱭ ᱢᱮᱱ ᱨᱩᱣᱟᱹᱲ ᱠᱮᱜᱼᱟ, "ᱛᱚ ᱱᱤᱛᱚᱝ ᱫᱚ ᱟᱞᱮ ᱫᱚ ᱪᱮᱫ ᱞᱮ ᱪᱮᱠᱟᱭᱮᱜᱼᱟ?" ᱞᱮᱯᱲᱟ ᱥᱮᱫᱟᱭ ᱤᱧ ᱦᱟᱲᱟᱢᱵᱟ ᱯᱟᱛᱟ ᱧᱮᱞ ᱵᱟᱠᱷᱨᱟ ᱛᱮ ᱠᱟᱹᱣᱰᱤ ᱵᱟᱭ ᱛᱟᱦᱮᱸ ᱠᱟᱱ ᱨᱮᱦᱚᱸ ᱰᱷᱤᱝᱠᱤ ᱟᱹᱠᱷᱨᱤᱧ ᱠᱟᱛᱮ ᱥᱮᱱ ᱞᱮᱱᱟᱭ, ᱟᱨ ᱱᱮᱛᱟᱨ ᱟᱞᱮ ᱵᱟᱞᱮ ᱠᱷᱚᱨᱪᱟ ᱫᱟᱲᱮᱭᱟᱜᱼᱟ? ᱵᱤᱥᱛᱤ ᱫᱤᱱ ᱵᱟᱝ ᱨᱮᱦᱚᱸ ᱢᱤᱫ ᱫᱤᱱ ᱨᱮᱦᱚᱸ ᱛᱚ ᱯᱷᱩᱴᱵᱚᱞ ᱴᱩᱨᱱᱟᱢᱮᱱᱴ ᱞᱮ ᱦᱩᱭ ᱦᱚᱪᱚᱭᱟ᱾ ᱚᱱᱟᱛᱮ ᱚᱸᱰᱮ 11 ᱚᱠᱴᱳᱵᱚᱨ ᱨᱮ 16ᱴᱤ ᱴᱤᱢ ᱤᱫᱤᱭᱟᱛᱮ ᱠᱷᱮᱞ ᱠᱚ ᱦᱩᱭ ᱦᱚᱪᱚᱭᱟ᱾ ᱮᱱᱴᱨᱤ ᱯᱷᱤ ᱫᱚ ᱱᱟᱦᱟᱜ 2100 ᱴᱟᱠᱟ ᱟᱨ ᱯᱨᱟᱭᱤᱡᱽ ᱫᱚ ᱵᱟᱨᱭᱟ 20 ᱟᱨ 15,000 ᱴᱟᱠᱟ ᱠᱟᱛᱮ ᱢᱮᱱᱟᱜᱼᱟ᱾ ᱛᱚᱵᱮ ᱫᱩᱫᱷᱟᱹᱭ ᱵᱟᱹᱵᱩ ᱥᱟᱞᱟᱜ 9635321169 ᱱᱚᱢᱵᱚᱨ ᱨᱮ ᱠᱚᱞ ᱠᱟᱛᱮ ᱴᱷᱟᱶ ᱦᱟᱛᱟᱣ ᱢᱟ᱾ ᱦᱚᱸ, 40 ᱯᱞᱟᱥ ᱦᱟᱲᱟᱢ ᱠᱚᱣᱟᱜ ᱦᱚᱸ ᱴᱩᱨᱱᱟᱢᱮᱱᱴ ᱱᱟᱦᱟᱜ ᱦᱩᱭᱩᱜᱼᱟ ᱫᱚᱥᱟᱨ ᱦᱤᱞᱳᱜ 12 ᱚᱠᱴᱳᱵᱚᱨ᱾ ᱵᱷᱚᱸᱡᱽ ᱫᱤᱥᱚᱢ ᱵᱟᱹᱝᱨᱤᱯᱩᱥᱤ ᱥᱩᱨ ᱵᱷᱚᱲᱟᱜᱟᱹᱰᱤ ᱟᱹᱛᱩ ᱨᱮ 11 ᱟᱨ 12 ᱚᱠᱴᱳᱵᱚᱨ ᱵᱟᱨᱥᱤᱧ 16ᱴᱤ ᱴᱤᱢ ᱤᱫᱤᱭᱟᱛᱮ ᱢᱤᱫ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ 1501 ᱴᱟᱠᱟ ᱮᱱᱴᱨᱤ ᱯᱷᱤ ᱛᱮ 10, 7, 5 ᱟᱨ 5000 ᱯᱨᱟᱭᱤᱡᱽ ᱠᱤᱱ ᱫᱚᱦᱚ ᱟᱠᱟᱫᱼᱟ᱾ ᱟᱵᱚ 11 ᱟᱨ 9 ᱥᱟᱭᱤᱰ ᱛᱮ ᱚᱯᱷᱥᱟᱭᱤᱰ ᱵᱚ ᱧᱮᱞ ᱟᱠᱟᱫᱼᱟ, ᱤᱠᱷᱟᱹᱱ 11 ᱥᱟᱭᱤᱰ ᱛᱮ ᱵᱤᱱ ᱚᱯᱷᱥᱟᱭᱤᱰ ᱠᱷᱮᱞ ᱱᱚᱰᱮ ᱠᱤᱱ ᱦᱩᱭ ᱦᱚᱪᱚᱭᱟ᱾ ᱠᱚᱱᱴᱟᱠᱴ ᱱᱚᱢᱵᱚᱨ ᱫᱚ ᱱᱟᱦᱟᱜ 9556869231 ᱱᱚᱢᱵᱚᱨ᱾ ᱥᱤᱞᱵᱷᱟᱨ ᱡᱩᱵᱽᱞᱤ ᱞᱮᱠᱟᱛᱮ ᱟᱹᱰᱤ ᱨᱚᱢᱚᱡᱽ ᱜᱮᱠᱚ ᱥᱟᱡᱽ ᱥᱟᱯᱲᱟᱣ ᱢᱮᱱᱛᱮ ᱠᱚ ᱴᱷᱟᱹᱣᱠᱟᱹ ᱟᱠᱟᱫᱼᱟ ᱠᱤᱧᱡᱷᱤᱨ ᱫᱤᱥᱚᱢ ᱜᱷᱚᱴᱚᱝᱜᱟ ᱢᱟ ᱛᱟᱨᱤᱬᱤ ᱥᱩᱨ ᱪᱟᱸᱫᱽᱯᱟᱹᱥᱤ ᱱᱩᱣᱟᱹᱜᱟ ᱟᱹᱛᱩ᱾ ᱫᱚᱥᱨᱟ ᱯᱟᱨᱟᱵᱽ ᱥᱟᱶᱛᱮ 12 ᱠᱷᱚᱱ 15 ᱚᱠᱴᱳᱵᱚᱨ ᱫᱷᱟᱹᱵᱤᱡ ᱯᱩᱱ ᱫᱤᱱ 32ᱴᱤ ᱴᱤᱢ ᱤᱫᱤᱭᱟᱛᱮ 5001 ᱴᱟᱠᱟ ᱮᱱᱴᱨᱤ ᱯᱷᱤ ᱛᱮ 70, 50, 40 ᱟᱨ 30,000 ᱠᱟᱛᱮ ᱯᱷᱩᱴᱵᱚᱞ ᱴᱩᱨᱱᱟᱢᱮᱱᱴ ᱞᱟᱹᱜᱤᱫ ᱥᱤᱨᱯᱷᱟᱹ ᱠᱤᱱ ᱫᱚᱦᱚ ᱟᱠᱟᱫᱼᱟ᱾ ᱟᱨ ᱠᱟᱹᱴᱤᱡ ᱨᱟᱹᱥᱠᱟᱹ ᱡᱩᱴᱤᱡ ᱞᱮᱠᱟᱛᱮ ᱦᱟᱲᱟᱢ ᱢᱟᱱᱮ 40 ᱯᱞᱟᱥ ᱟᱨ ᱵᱟᱝᱠᱷᱟᱱ ᱵᱚᱭᱚᱥ 40 ᱵᱟᱭ ᱦᱩᱭ ᱠᱚᱜᱼᱟ, ᱤᱠᱷᱟᱹᱱ 80 ᱯᱞᱟᱥ ᱠᱮᱡᱤ ᱳᱡᱚᱱᱮ ᱦᱩᱭ ᱠᱚᱜᱼᱟ, ᱮᱱᱠᱷᱟᱱ ᱩᱱᱤ ᱦᱚᱸ ᱞᱤᱯᱟᱹ ᱞᱟᱯᱮ ᱦᱟᱲᱟᱢ ᱨᱮᱜᱮ ᱦᱤᱥᱟᱹᱵᱚᱜᱼᱟᱭ᱾ ᱩᱱᱠᱩ ᱞᱟᱹᱜᱤᱫ ᱯᱷᱩᱴᱵᱚᱞ ᱴᱩᱨᱱᱟᱢᱮᱱᱴ ᱦᱚᱸ ᱦᱩᱭᱩᱜᱼᱟ᱾ ᱥᱤᱞᱵᱷᱚᱨ ᱢᱟᱱᱮ ᱨᱩᱯᱟᱹ ᱞᱮᱠᱟ ᱡᱤᱲᱤᱡ ᱡᱟᱲᱟᱝ ᱴᱷᱟᱶ ᱨᱮ ᱠᱷᱮᱞ ᱞᱟᱹᱜᱤᱫ ᱠᱚᱱᱴᱟᱠᱴ ᱢᱟ 8658285506 ᱱᱚᱢᱵᱚᱨ ᱨᱮ᱾ ᱳᱰᱤᱥᱟ ᱨᱮ ᱡᱚᱛᱚ ᱯᱟᱨᱟᱵᱽ ᱠᱷᱚᱱ ᱫᱚᱥᱨᱟ ᱯᱟᱨᱟᱵᱽ ᱨᱮ ᱡᱟᱹᱥᱛᱤ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱪᱮᱠᱟᱛᱮ ᱥᱠᱩᱞ ᱠᱚᱞᱮᱡᱽ ᱦᱚᱸ ᱪᱷᱩᱴᱤ ᱠᱚᱜᱼᱟ ᱟᱨ ᱦᱩᱲᱩ ᱤᱨᱚᱜ ᱦᱚᱸ ᱟᱹᱣᱨᱤ ᱮᱦᱚᱵ ᱠᱚᱜᱼᱟ, ᱢᱟᱱᱮ ᱟᱹᱰᱤ ᱦᱚᱲ ᱯᱷᱨᱤ ᱨᱮᱜᱮ ᱵᱚ ᱛᱟᱦᱮᱸ ᱠᱚᱜᱼᱟ᱾ ᱛᱚ ᱵᱷᱚᱸᱡᱽ ᱫᱤᱥᱚᱢ ᱡᱟᱢᱫᱟ ᱨᱮᱦᱚᱸ ᱫᱚᱥᱨᱟ ᱨᱮᱜᱮ ᱯᱷᱩᱴᱵᱚᱞ ᱴᱩᱨᱱᱟᱢᱮᱱᱴ ᱦᱩᱭᱩᱜ ᱠᱟᱱᱟ᱾ ᱱᱚᱰᱮ ᱠᱚᱲᱟ ᱠᱷᱚᱡᱟᱜ ᱦᱟᱲᱟᱢᱟᱜ ᱠᱷᱮᱞ ᱰᱷᱮᱨ ᱤᱢᱯᱚᱨᱴᱮᱱᱥ ᱠᱚ ᱫᱚᱦᱚ ᱟᱠᱟᱫᱼᱟ᱾ 12 ᱚᱠᱴᱳᱵᱚᱨ ᱨᱮ ᱠᱚᱲᱟᱣᱟᱜ ᱟᱨ 13 ᱚᱠᱴᱳᱵᱚᱨ ᱨᱮ ᱦᱟᱲᱟᱢᱟᱜ, ᱵᱟᱱᱟᱨ ᱨᱮᱜᱮ 16ᱴᱤ ᱴᱤᱢ ᱠᱟᱛᱮ᱾ ᱠᱚᱲᱟᱣᱟᱜ ᱨᱮ 1500 ᱴᱟᱠᱟ ᱮᱱᱴᱨᱤ ᱯᱷᱤ ᱠᱷᱟᱱ ᱦᱟᱲᱟᱢᱟᱜ ᱨᱮ 2500 ᱴᱟᱠᱟ᱾ ᱠᱚᱲᱟᱦᱟᱜ ᱨᱮ 10, 7, 3 ᱟᱨ 3000 ᱴᱟᱠᱟ ᱠᱷᱟᱱ ᱦᱟᱲᱟᱢᱟᱜ ᱨᱮ 18, 12, 7 ᱟᱨ 7000 ᱴᱟᱠᱟ ᱯᱨᱟᱭᱤᱡᱽ ᱠᱤᱱ ᱫᱚᱦᱚ ᱟᱠᱟᱫᱼᱟ᱾ ᱦᱟᱲᱟᱢᱟᱜ ᱦᱩᱭᱮᱱ ᱵᱟᱝᱢᱟ ᱠᱚᱲᱟᱣᱟᱜ ᱦᱩᱭᱮᱱ, ᱫᱟᱣ ᱦᱟᱛᱟᱣ ᱥᱟᱱᱟᱭᱮᱫ ᱵᱚᱱ ᱠᱷᱟᱱ ᱠᱚᱱᱴᱟᱠᱴ ᱢᱟ 9937614327 ᱱᱚᱢᱵᱚᱨ ᱨᱮ᱾ ᱫᱟᱨᱮ ᱜᱟᱡᱟᱲ ᱛᱮ ᱮᱴᱮᱫ ᱟᱠᱟᱱᱟ, ᱢᱟᱱᱮ ᱡᱟᱦᱟᱸ ᱨᱮ ᱰᱟᱹᱨ ᱨᱮ ᱫᱩᱲᱩᱵ ᱠᱟᱛᱮ ᱠᱷᱮᱞ ᱨᱮᱱᱟᱝ ᱢᱚᱡᱟ ᱵᱚ ᱦᱟᱛᱟᱣ ᱫᱟᱲᱮᱭᱟᱜᱼᱟ᱾ ᱰᱷᱟᱹᱵᱩᱞ ᱵᱟᱠᱷᱨᱟ ᱥᱯᱮᱥᱟᱞ ᱥᱟᱡᱟᱣ, ᱡᱟᱦᱟᱸ ᱵᱚᱞ ᱮᱱᱮᱡ ᱨᱮᱦᱚᱸ ᱩᱱᱟᱹᱜ ᱥᱟᱡᱟᱣ ᱵᱟᱝᱟ᱾ ᱵᱷᱟᱹᱲᱤ ᱛᱮ ᱵᱟᱨ ᱛᱟᱞᱟ ᱚᱯᱷᱤᱥ, ᱢᱟᱨᱟᱝ ᱢᱟᱨᱟᱝ ᱵᱟᱹᱛᱤᱭᱟᱹ ᱨᱮ ᱠᱷᱮᱞ ᱯᱩᱨᱟᱹᱣ, ᱯᱮ ᱫᱤᱱ ᱨᱮ 64 ᱴᱤ ᱴᱤᱢ ᱠᱷᱮᱞ ᱯᱩᱨᱟᱹᱣ, ᱣᱮᱵᱥᱟᱭᱤᱴ ᱨᱮᱡᱤᱥᱴᱟᱨ ᱥᱤᱥᱴᱮᱢ, ᱵᱟᱝᱢᱟ ᱠᱩᱲᱤ ᱦᱚᱯᱚᱱ ᱠᱚ ᱵᱷᱚᱞᱮᱱᱴᱤᱭᱟᱨ ᱠᱚ ᱛᱟᱦᱮᱱ, ᱱᱚᱣᱟ ᱥᱟᱱᱟᱢ ᱨᱮᱱᱟᱝ ᱨᱮᱠᱚᱨᱰ ᱮ ᱦᱟᱛᱟᱣ ᱟᱠᱟᱫ ᱥᱤᱞᱵᱷᱟᱨ ᱡᱩᱵᱽᱞᱤ ᱥᱟᱹᱛ ᱟᱠᱟᱫ ᱠᱩᱢᱩᱴ, ᱡᱟᱦᱟᱸᱭ ᱫᱚ ᱵᱟᱝ, ᱱᱚᱣᱟ ᱪᱮᱱᱮᱞ ᱡᱟᱦᱟᱸᱭᱟᱜ, ᱩᱱᱤ ᱫᱚ ᱠᱤᱧᱡᱷᱤᱨ ᱫᱤᱥᱚᱢ ᱟᱱᱫᱚᱯᱩᱨ ᱥᱩᱨ ᱡᱚᱭ ᱢᱟ ᱛᱟᱨᱤᱬᱤ ᱭᱩᱛᱷ ᱠᱞᱟᱵᱽ ᱠᱚᱱᱛᱚᱲᱟ᱾ ᱥᱮᱨᱢᱟ ᱯᱤᱪᱷᱤ ᱱᱟᱣᱟ ᱱᱟᱣᱟ ᱨᱤᱥᱟᱨᱪ ᱮ ᱫᱚᱦᱚ ᱟᱠᱟᱫ ᱠᱩᱢᱩᱴ ᱱᱮᱥ ᱦᱚᱸ 13 ᱠᱷᱚᱱ 15 ᱚᱠᱴᱳᱵᱚᱨ ᱯᱮ ᱫᱤᱱ ᱠᱚᱲᱟᱦᱟᱜ ᱯᱷᱩᱴᱵᱚᱞ ᱴᱩᱨᱱᱟᱢᱮᱱᱴ ᱨᱮ ᱠᱚᱲᱟ ᱵᱟᱝ ᱫᱚᱦᱚ ᱛᱩᱞᱩᱡ ᱠᱩᱲᱤ ᱨᱮᱯᱷᱟᱨᱤ ᱫᱚᱦᱚ ᱟᱠᱟᱫ ᱠᱚᱣᱟᱭ᱾ ᱛᱚᱵᱮ ᱱᱮᱥ ᱫᱚ ᱴᱤᱢ ᱞᱤᱢᱤᱴ ᱦᱚᱸ ᱵᱚᱫᱚᱞ ᱟᱠᱟᱱᱟ᱾ 64 ᱠᱷᱚᱱ 48 ᱴᱤ ᱴᱤᱢ ᱠᱤᱱ ᱫᱚᱦᱚ ᱟᱠᱟᱫ ᱠᱚᱣᱟ᱾ 2001 ᱴᱟᱠᱟ ᱮᱱᱴᱨᱤ ᱯᱷᱤ ᱛᱮ ᱯᱩᱱᱭᱟᱹ ᱯᱨᱟᱭᱤᱡᱽ ᱞᱮᱠᱟᱛᱮ ᱯᱩᱱᱭᱟᱹ ᱠᱷᱟᱹᱥᱤ, ᱥᱟᱶᱛᱮ ᱛᱤᱱᱟᱹᱝ ᱢᱟᱨᱟᱝ ᱠᱷᱟᱹᱥᱤ ᱩᱱᱟᱹᱜ ᱰᱷᱮᱨ ᱢᱚᱥᱞᱟ ᱦᱤᱥᱟᱹᱵ ᱛᱮ 20,000, 15,000, 10,000 ᱟᱨ 10,000 ᱴᱟᱠᱟ ᱠᱤᱱ ᱫᱚᱦᱚ ᱟᱠᱟᱫᱼᱟ᱾ ᱰᱷᱟᱹᱵᱩᱞ ᱵᱟᱭ ᱦᱩᱭᱩᱜᱼᱟ, ᱮᱱᱠᱷᱟᱱ ᱵᱚᱞ ᱠᱷᱮᱞ ᱦᱚᱸ ᱵᱟᱭ ᱦᱩᱭ ᱫᱟᱲᱮᱭᱟᱜᱼᱟ᱾ ᱛᱚ ᱰᱷᱟᱹᱵᱩᱞ ᱦᱚᱸᱠᱤᱱ ᱫᱚᱦᱚ ᱟᱠᱟᱫᱼᱟ᱾ ᱛᱚᱵᱮ ᱵᱟᱝ ᱵᱤᱞᱚᱢ ᱠᱟᱛᱮ ᱯᱷᱚᱴᱟᱯᱷᱚᱴ ᱞᱟᱭᱤᱠ, ᱥᱟᱵᱥᱠᱨᱟᱭᱤᱵ, ᱥᱚᱨᱤ, ᱱᱚᱣᱟ ᱫᱚ ᱵᱞᱚᱜ ᱪᱮᱱᱮᱞ ᱫᱚ ᱵᱟᱝ ᱠᱟᱱᱟ, ᱯᱷᱚᱴᱟᱯᱷᱚᱴ ᱚᱛᱟᱭ ᱢᱟ 8144681682 ᱱᱚᱵᱤᱱ ᱵᱟᱹᱵᱩ ᱴᱷᱮᱱ, ᱟᱨ ᱵᱟᱝᱠᱷᱟᱱ ᱨᱮᱡᱤᱥᱴᱟᱨ ᱢᱟ www.tinyurl.com/jmtyc26 address ᱨᱮ᱾ ᱵᱷᱚᱵᱟᱱᱤᱯᱩᱨ ᱞᱮᱠᱟᱜᱮ 22,000 ᱮᱱᱴᱨᱤ ᱯᱷᱤ ᱤᱠᱷᱟᱹᱱ ᱯᱨᱟᱭᱤᱡᱽ ᱫᱚ ᱚᱱᱟ ᱠᱷᱚᱱ ᱡᱟᱹᱥᱛᱤ ᱜᱮᱭᱟ, 2 ᱞᱟᱠᱷ, 1,50,000, 50,000 ᱟᱨ 50,000 ᱴᱟᱠᱟ᱾ ᱵᱷᱚᱸᱡᱽ ᱫᱤᱥᱚᱢ ᱵᱟᱝᱨᱤᱯᱩᱥᱤ ᱥᱩᱨ ᱠᱟᱱᱫᱟᱲᱤᱭᱟᱹ ᱟᱹᱛᱩ ᱨᱮ 14 ᱟᱨ 15 ᱚᱠᱴᱳᱵᱚᱨ ᱵᱟᱨᱥᱤᱧ ᱯᱷᱩᱴᱵᱚᱞ ᱴᱩᱨᱱᱟᱢᱮᱱᱴ ᱦᱩᱭᱩᱜᱼᱟ᱾ ᱯᱨᱟᱭᱤᱡᱽ ᱢᱟ ᱰᱷᱮᱨ ᱜᱮᱭᱟ, ᱤᱠᱷᱟᱹᱱ ᱴᱤᱢ ᱫᱚ 16 ᱴᱤ ᱥᱩᱢᱩᱝ᱾ ᱮᱱᱠᱷᱟᱱ ᱴᱮᱱᱥᱚᱱ ᱪᱮᱫ? ᱯᱟᱛᱨᱚ ᱵᱟᱹᱵᱩ ᱴᱷᱮᱱ ᱠᱚᱞ ᱢᱟ 7008 782903 ᱱᱚᱢᱵᱚᱨ ᱨᱮ᱾ ᱢᱩᱪᱟᱹᱫ ᱦᱤᱞᱳᱜ ᱢᱟᱱᱮ 15 ᱚᱠᱴᱳᱵᱚᱨ ᱨᱮ ᱫᱮ ᱫᱮᱞᱟ ᱟᱠᱟᱫ ᱫᱮᱭᱟ ᱠᱚ ᱨᱟᱹᱦᱤ ᱫᱤᱫᱤ ᱢᱮᱱᱟᱭ ᱚᱯᱮᱨᱟ, ᱵᱟᱵᱟ ᱜᱚᱡᱮᱥᱚᱨ ᱜᱟᱭᱟᱱ ᱵᱟᱹᱠᱷᱩᱞ, ᱥᱩᱫᱟᱹᱢ ᱢᱟᱨᱰᱤ ᱥᱴᱮᱰᱤᱭᱟᱢ ᱨᱮᱜᱮ ᱱᱟᱦᱟᱜ ᱦᱩᱭᱩᱜᱼᱟ᱾ ᱯᱚᱛᱚᱵ ᱫᱚ ᱱᱟᱦᱟᱜ ᱵᱚᱭᱦᱟ ᱵᱚᱭᱦᱟ ᱨᱮ ᱨᱟᱹᱜᱤ ᱨᱟᱹᱯᱟᱹᱜᱤ, ᱦᱟᱲᱟᱢ ᱵᱩᱰᱷᱤ ᱚᱠᱛᱮ ᱦᱚᱯᱚᱱ ᱚᱲᱟᱜ ᱠᱷᱚᱱ ᱵᱮᱜᱷᱚᱨ, ᱫᱩᱞᱟᱹᱲ ᱫᱩᱯᱞᱟᱹᱲ ᱨᱮ ᱫᱷᱳᱠᱟ, ᱟᱹᱛᱩ ᱟᱹᱛᱩ ᱨᱮ ᱵᱟᱹᱭᱨᱤ, ᱚᱲᱟᱜ ᱚᱲᱟᱜ ᱨᱮ ᱦᱤᱥᱟᱹ᱾ ᱛᱚᱵᱮ ᱡᱚᱦᱟᱨᱟᱢ ᱠᱟᱹᱱᱟᱹᱧ ᱪᱟᱸᱫᱚ, ᱢᱟᱹᱱᱢᱤ ᱡᱟᱱᱟᱢ ᱟᱞᱚᱢ ᱤᱢᱟᱹᱧ ᱫᱚᱥᱟᱨ ᱡᱟᱱᱟᱢ ᱨᱮᱫᱚ᱾ ᱵᱟᱞᱮᱥᱚᱨ ᱫᱤᱥᱚᱢ ᱱᱟᱨᱟᱱᱯᱩᱨ ᱥᱩᱨ ᱛᱮᱨᱟᱞᱰᱤᱦᱤ ᱟᱹᱛᱩ ᱨᱮ ᱰᱷᱟᱹᱵᱩᱞ ᱛᱟᱢᱥᱟ ᱥᱟᱶ 16 ᱟᱨ 17 ᱚᱠᱴᱳᱵᱚᱨ ᱨᱮ 16ᱴᱤ ᱴᱤᱢ ᱤᱫᱤᱭᱟᱛᱮ ᱢᱤᱫ ᱯᱷᱩᱴᱵᱚᱞ ᱴᱩᱨᱱᱟᱢᱮᱱᱴ ᱦᱩᱭᱩᱜᱼᱟ᱾ ᱟᱵᱚ ᱢᱟ ᱵᱟᱨ ᱦᱚᱲ ᱠᱤᱱ ᱡᱟᱣᱨᱟᱜ ᱨᱮᱦᱚᱸ ᱢᱚᱬᱮ ᱦᱚᱲ ᱜᱮ᱾ ᱚᱱᱟ ᱦᱤᱥᱟᱹᱵ ᱛᱮ ᱮᱱᱴᱨᱤ ᱯᱷᱤ ᱨᱮ 5005 ᱴᱟᱠᱟ ᱟᱨ ᱥᱤᱨᱯᱷᱟᱹ ᱨᱮᱦᱚᱸ 50,005, 30,005, 7,005 ᱟᱨ 7,005 ᱴᱟᱠᱟ᱾ ᱛᱟᱠ ᱦᱟᱛᱟᱣ ᱞᱟᱹᱜᱤᱫ ᱠᱚᱱᱴᱟᱠᱴ ᱢᱟ 9337835689 ᱱᱚᱢᱵᱚᱨ ᱨᱮ᱾ ᱥᱟᱱᱛᱟᱲ ᱵᱤᱨᱟᱹᱫ ᱨᱮ ᱥᱟᱶᱛᱟ ᱟᱹᱨᱤ ᱮᱱᱮᱡ ᱥᱮᱨᱮᱧ ᱯᱟᱞᱮ ᱮᱴᱟᱜ ᱡᱟᱹᱛᱤ ᱨᱮ ᱩᱱᱟᱹᱜ ᱫᱚ ᱵᱟᱹᱱᱩᱜᱼᱟ᱾ ᱵᱟᱦᱟ ᱢᱟᱲᱟᱝ ᱨᱮ ᱟᱹᱛᱩ ᱟᱹᱛᱩ ᱨᱮ ᱰᱟᱦᱟᱨ ᱥᱮᱨᱮᱧ, ᱤᱪᱟᱹᱜ ᱯᱤᱲ ᱤᱪᱟᱹᱜ ᱫᱟᱫᱟ, ᱵᱟᱦᱟ ᱨᱮ ᱵᱟᱦᱟ ᱮᱱᱮᱡ ᱥᱮᱨᱮᱧ ᱛᱮ ᱱᱟᱭᱠᱮ ᱫᱟᱨᱟᱢ ᱟᱹᱜᱩ, ᱨᱚᱡᱚ ᱨᱮ ᱦᱤᱣᱞᱟᱹᱝ ᱛᱩᱞᱩᱡ ᱨᱚᱡᱚ ᱥᱮᱨᱮᱧ, ᱜᱚᱢᱦᱟ ᱨᱮ ᱨᱤᱸᱡᱟᱹ ᱟᱨ ᱥᱚᱦᱨᱟᱭ ᱨᱮ ᱰᱟᱱᱴᱟ ᱮᱱᱮᱡ, ᱟᱨᱦᱚᱸ ᱟᱨ ᱰᱟᱹᱸᱰᱤᱭᱟᱹ ᱮᱱᱮᱡ, ᱟᱹᱛᱩ ᱨᱮᱱᱟᱝ ᱪᱚᱨᱚᱠ ᱥᱟᱶᱛᱮ ᱡᱩᱢᱤᱫ ᱵᱟᱨ ᱰᱚᱵᱚᱞᱮ ᱥᱚᱨᱮᱥ ᱛᱟᱦᱮᱸᱫ᱾ ᱥᱟᱠᱨᱟᱛ ᱵᱮᱡᱷᱟ ᱛᱩᱧ ᱨᱮ ᱡᱤᱛᱠᱟᱹᱨ ᱮᱱᱮᱡ ᱮᱱᱮᱡ ᱛᱮ ᱜᱚᱜ ᱠᱟᱛᱮ ᱟᱹᱛᱩ ᱛᱮ ᱟᱹᱜᱩ ᱟᱨ ᱚᱲᱟᱜ ᱚᱲᱟᱜ ᱡᱟᱸᱜᱟ ᱟᱹᱨᱩᱵ, ᱟᱨᱦᱚᱸ ᱟᱹᱛᱩ ᱨᱮ ᱯᱮᱲᱟ ᱠᱚᱲᱟ ᱵᱟᱝᱠᱷᱟᱱ ᱯᱮᱲᱟ ᱠᱩᱲᱤ ᱦᱮᱡ ᱞᱮᱱᱠᱷᱟᱱ ᱚᱲᱟᱜ ᱚᱲᱟᱜ ᱪᱟᱞᱟᱣ ᱠᱟᱛᱮ ᱞᱟᱜᱽᱬᱮ ᱮᱱᱮᱡ ᱰᱚᱰᱮ ᱟᱨ ᱫᱷᱚᱨᱚᱢ ᱟᱠᱷᱲᱟ ᱨᱮ ᱮᱱᱮᱡ ᱥᱟᱶ ᱥᱮᱨᱮᱧ ᱛᱮᱞᱟ᱾ ᱟᱹᱛᱩ ᱛᱤᱱᱟᱹᱝ ᱨᱚᱢᱚᱡᱽ ᱟᱨ ᱛᱤᱱᱟᱹᱝ ᱜᱚᱢᱦᱮᱲ ᱵᱩᱡᱷᱟᱹᱜ ᱠᱟᱱ ᱛᱟᱦᱮᱸᱫ᱾ ᱤᱠᱷᱟᱹᱱ ᱱᱤᱛᱚᱝ ᱢᱳᱵᱟᱭᱤᱞ ᱡᱩᱜᱽ ᱨᱮ ᱱᱚᱣᱟ ᱡᱚᱛᱚ ᱠᱚ ᱢᱟᱞᱚᱴᱚᱜ ᱠᱟᱱ ᱞᱮᱠᱟ ᱵᱩᱡᱷᱟᱹᱜ ᱠᱟᱱᱛᱮ, ᱵᱷᱚᱸᱡᱽ ᱫᱤᱥᱚᱢ ᱡᱟᱢᱫᱟᱥᱩᱨ ᱫᱮᱣᱠᱩᱸᱰᱤ ᱟᱹᱛᱩ ᱨᱮ ᱵᱚᱞ ᱮᱱᱮᱡ ᱦᱚᱸ ᱵᱟᱝ, ᱰᱨᱟᱢᱟ ᱦᱚᱸ ᱵᱟᱝᱟ, ᱪᱮ ᱚᱯᱮᱨᱟ ᱦᱚᱸ ᱵᱟᱝ᱾ ᱥᱟᱶᱛᱟ ᱥᱩᱥᱟᱹᱨ ᱞᱮᱠᱟᱛᱮ ᱢᱤᱫ ᱠᱟᱴᱟ ᱢᱟᱲᱟᱝ ᱥᱮᱫ ᱞᱟᱦᱟ ᱠᱟᱛᱮ ᱢᱟᱜ ᱢᱚᱬᱮ ᱢᱟᱨᱟᱝ ᱫᱚᱥᱚᱱ ᱞᱟᱜᱽᱬᱮ ᱮᱱᱮᱡ ᱨᱩ ᱦᱮᱯᱨᱟᱣ 16 ᱚᱠᱴᱳᱵᱚᱨ ᱨᱮ ᱢᱤᱫ ᱫᱤᱱ ᱫᱤᱱ ᱠᱚ ᱥᱟᱯᱲᱟᱣ ᱟᱠᱟᱫᱼᱟ᱾ 601 ᱴᱟᱠᱟ ᱮᱱᱴᱨᱤ ᱯᱷᱤ ᱛᱮ ᱪᱷᱚᱴᱤ ᱯᱟᱨᱴᱤ ᱤᱫᱤᱭᱟᱛᱮ 8001, 6001, 5001, 4001, 3001 ᱟᱨ 2001 ᱴᱟᱠᱟ ᱢᱟᱱᱮ ᱡᱚᱛᱚ ᱯᱟᱨᱴᱤ ᱠᱚ ᱧᱟᱢᱟ᱾ ᱡᱮᱢᱚᱱ ᱟᱹᱛᱩ ᱟᱹᱛᱩ ᱨᱮ ᱟᱨ ᱫᱚᱲᱦᱟ ᱱᱚᱣᱟ ᱥᱟᱨᱥᱟᱣ ᱨᱩᱣᱟᱹᱲᱚᱜ ᱢᱟ᱾ ᱚᱱᱠᱟᱜᱮ ᱮᱱᱮᱡ ᱟᱹᱭᱩᱨ ᱨᱮ ᱵᱟᱨ ᱦᱚᱲ ᱢᱤᱢᱤᱫᱴᱟᱝ ᱪᱟᱸᱫᱤ ᱢᱟᱞᱟ ᱠᱤᱱ ᱧᱟᱢᱟ ᱟᱨ ᱥᱮᱨᱮᱧ ᱛᱮᱞᱟ ᱨᱮ ᱵᱟᱨ ᱦᱚᱲ ᱵᱟᱨᱭᱟ ᱠᱟᱛᱮ ᱥᱚᱱᱟ ᱯᱷᱩᱞᱤ ᱠᱤᱱ ᱧᱟᱢᱟ᱾ ᱚᱱᱠᱟ ᱢᱟ ᱵᱟᱨ ᱯᱟᱦᱴᱟ ᱯᱷᱩᱞᱤ ᱦᱚᱨᱚᱜ ᱞᱮᱠᱷᱟᱱ ᱢᱟ ᱱᱟᱯᱟᱭ ᱢᱟ ᱵᱟᱭ ᱧᱮᱧᱮᱞᱟ᱾ ᱛᱤ ᱨᱟᱹᱯᱩᱫ ᱞᱮᱱᱠᱷᱟᱱ ᱟᱨ ᱢᱤᱫ ᱛᱤ ᱨᱮᱦᱚᱸ ᱦᱚᱨᱚᱜ ᱠᱟᱛᱮ ᱡᱮᱢᱚᱱ ᱫᱟᱨᱟᱭ ᱥᱮᱨᱢᱟ ᱦᱚᱸ ᱦᱤᱡᱩᱜ ᱢᱟᱜᱮ᱾ ᱛᱚᱵᱮ ᱟᱞᱮ ᱯᱟᱦᱴᱟ ᱠᱷᱚᱱ ᱦᱚᱸ ᱥᱟᱭ ᱥᱟᱭ ᱥᱟᱨᱦᱟᱣ, ᱡᱮᱢᱚᱱ ᱟᱹᱵᱤᱱᱟᱜ ᱠᱩᱢᱩᱴ ᱱᱚᱝᱠᱟ ᱜᱮ ᱡᱤᱭᱟᱹᱲ ᱛᱟᱦᱮᱸ ᱠᱚᱜ ᱢᱟ᱾ ᱱᱚᱣᱟ ᱞᱟᱹᱜᱤᱫ ᱥᱟᱹᱜᱟᱹᱭ ᱵᱚ ᱫᱚᱦᱚᱭᱟ ᱥᱭᱟᱢ ᱜᱚᱢᱠᱮ ᱛᱤᱠᱤᱱ ᱥᱟᱞᱟᱜ 9692289279 ᱱᱚᱢᱵᱚᱨ ᱨᱮ᱾ ᱴᱩᱨᱱᱟᱢᱮᱱᱴ ᱦᱩᱭᱩᱜ ᱠᱟᱱᱟ ᱵᱷᱚᱸᱡᱽ ᱫᱤᱥᱚᱢ ᱵᱳᱭᱥᱤᱝᱜᱟ ᱥᱩᱨ ᱜᱟᱰᱟᱥᱟᱦᱤ ᱟᱹᱛᱩ ᱨᱮ᱾ ᱴᱤᱢ ᱫᱚ ᱱᱟᱦᱟᱜ 16 ᱴᱤ ᱥᱩᱢᱩᱝ, 5005 ᱴᱟᱠᱟ ᱮᱱᱴᱨᱤ ᱯᱷᱤ ᱛᱮ 50, 40, 6 ᱟᱨ 6000 ᱴᱟᱠᱟ ᱥᱤᱨᱯᱟᱹ ᱞᱮᱠᱟᱛᱮ ᱠᱤᱱ ᱫᱚᱦᱚ ᱟᱠᱟᱫᱼᱟ᱾ ᱮᱛᱚᱦᱚᱵ ᱥᱮᱨᱢᱟ ᱠᱷᱚᱱ ᱜᱮ ᱰᱷᱟᱹᱵᱩᱞ ᱦᱚᱸ ᱦᱩᱭᱩᱜ ᱠᱟᱱᱟ᱾ ᱤᱠᱷᱟᱹᱱ ᱱᱚᱰᱮ ᱪᱮᱫ ᱪᱮᱠᱟ ᱟᱠᱟᱱᱟ, ᱟᱞᱚᱯᱮ ᱟᱹᱲᱤᱥᱚᱜᱼᱟ, ᱠᱟᱹᱴᱤᱡ ᱵᱷᱤᱛᱨᱤ ᱫᱷᱟᱨᱟ ᱠᱟᱛᱷᱟᱧ ᱥᱚᱫᱚᱨᱮᱜᱼᱟ ᱡᱮ ᱥᱮᱠᱨᱮᱴᱟᱨᱤ ᱚᱲᱟᱜ ᱨᱮ ᱵᱷᱟᱸᱰᱟᱱ ᱠᱷᱟᱹᱛᱤᱨ ᱟᱫ ᱛᱩᱫ ᱡᱚᱛᱚ ᱯᱮᱲᱟ ᱠᱤᱱ ᱞᱟᱹᱭᱟᱫ ᱠᱚᱣᱟ᱾ ᱜᱩᱡᱩᱜ ᱵᱩᱨᱩ ᱚᱲᱟᱜ ᱦᱤᱥᱟᱹᱵ ᱛᱮ ᱯᱮᱲᱟ ᱦᱚᱸ ᱫᱚᱢᱮ ᱠᱚ ᱡᱟᱣᱨᱟ ᱟᱠᱟᱱᱟ᱾ ᱥᱟᱹᱭ ᱯᱚᱲᱤᱥᱟ ᱦᱚᱸᱠᱚ ᱦᱮᱡ ᱟᱠᱟᱱᱟ᱾ ᱥᱟᱭ ᱥᱟᱯᱲᱟᱣ ᱡᱚᱢ ᱧᱩ ᱦᱚᱸ ᱟᱹᱰᱤ ᱵᱮᱥ ᱦᱩᱭ ᱟᱠᱟᱱᱟ᱾ ᱛᱚᱵᱮ ᱢᱩᱪᱟᱹᱫ ᱫᱤᱱ ᱨᱮ ᱵᱚᱸᱜᱟ ᱵᱩᱨᱩ ᱩᱭᱦᱟᱹᱨ ᱦᱤᱥᱟᱹᱵ ᱛᱮ ᱥᱚᱢᱟᱡᱽ ᱥᱤᱝᱨᱟᱹᱭ ᱦᱚᱸᱠᱤᱱ ᱫᱮᱞᱟ ᱟᱠᱟᱫ ᱠᱚᱣᱟ᱾ ᱴᱷᱤᱠ ᱤᱱᱟᱹ ᱦᱤᱞᱳᱜ ᱜᱮ ᱟᱠᱚ ᱟᱹᱛᱩ ᱨᱮ ᱢᱤᱫ ᱦᱚᱲ ᱚᱲᱟᱜ ᱨᱮᱜᱮ ᱠᱚ ᱪᱷᱟᱹᱴᱭᱟᱹᱨᱚᱜ ᱠᱟᱱᱟ᱾ ᱠᱚᱢ ᱯᱮᱲᱟ, ᱠᱚᱢ ᱥᱟᱡᱟᱣ, ᱛᱚ ᱟᱹᱠᱤᱱ ᱦᱚᱸ ᱠᱚᱢ ᱠᱷᱚᱨᱪᱚ ᱛᱮ ᱯᱚᱨᱫᱟ ᱯᱷᱤᱞᱢ ᱠᱤᱱ ᱚᱰᱟᱨ ᱟᱠᱟᱫᱼᱟ᱾ ᱱᱚᱛᱮ ᱥᱤᱝᱨᱟᱹᱭ ᱦᱚᱸ ᱮᱛᱚᱦᱚᱵ ᱮᱱᱟ, ᱦᱟᱱᱛᱮ ᱯᱚᱨᱫᱟ ᱦᱚᱸ ᱮᱛᱚᱦᱚᱵ ᱮᱱᱟ᱾ ᱮᱱᱠᱷᱟᱱ ᱪᱮᱫ ᱪᱤᱠᱟᱹᱭᱮᱱᱟ ᱠᱤ, ᱵᱟᱹᱭ ᱵᱟᱹᱭ ᱛᱮ ᱴᱚᱞᱟ ᱦᱚᱲ ᱡᱟᱦᱟᱸ ᱥᱤᱝᱨᱟᱹᱭ ᱠᱚ ᱧᱮᱧᱮᱞ ᱠᱟᱱ ᱛᱟᱦᱮᱸᱫ, ᱯᱚᱨᱫᱟ ᱥᱮᱫ ᱠᱚ ᱢᱚᱦᱰᱟᱭᱮᱱᱟ᱾ ᱚᱱᱟ ᱛᱟᱭᱚᱢ ᱛᱟᱭᱚᱢ ᱛᱮ ᱯᱮᱲᱟ ᱦᱚᱸᱠᱚ ᱨᱮᱞᱟᱣᱮᱱᱟ᱾ ᱟᱹᱥᱟᱹᱢᱤᱭᱟᱜ ᱵᱚᱦᱚᱜ ᱟᱹᱪᱩᱨᱮᱱᱟ᱾ ᱮᱛᱮ ᱩᱱᱟᱹᱜ ᱠᱷᱚᱨᱪᱚ ᱛᱮ ᱱᱩᱠᱩᱧ ᱟᱹᱜᱩ ᱟᱠᱟᱫ ᱠᱚᱣᱟ, ᱧᱮᱧᱮᱞ ᱵᱟᱠᱷᱨᱟ ᱪᱮᱭᱟᱨ ᱦᱚᱸᱧ ᱵᱤᱞ ᱟᱠᱟᱫᱼᱟ᱾ ᱱᱚᱰᱮ ᱵᱟᱝ ᱧᱮᱞ ᱠᱟᱛᱮ ᱦᱟᱸᱰᱮ ᱠᱚ ᱥᱮᱱ ᱮᱱᱟ᱾ ᱦᱟᱯᱮᱧ ᱥᱮᱱ ᱞᱮᱱ ᱜᱮ, ᱪᱮᱫ ᱠᱚ ᱪᱮᱠᱟᱭᱮᱫᱼᱟ ᱵᱷᱟᱹᱵᱤᱛᱮ ᱯᱚᱨᱫᱟ ᱴᱷᱮᱱᱮ ᱪᱟᱞᱟᱣ ᱮᱱᱟ᱾ ᱚᱸᱰᱮ ᱟᱡᱟᱜ ᱦᱚᱸ ᱢᱚᱱ ᱞᱟᱜᱟᱣ ᱮᱱᱛᱮ ᱟᱡ ᱦᱚᱸ ᱴᱷᱟᱠᱮᱫ ᱮᱱᱟᱭ᱾ ᱟᱨ ᱱᱚᱰᱮ ᱫᱚ ᱯᱩᱨᱟᱹ ᱠᱷᱟᱹᱞᱤ ᱪᱟᱵᱟᱭᱮᱱᱟ᱾ ᱚᱱᱟ ᱧᱮᱞᱛᱮ ᱥᱤᱝᱨᱟᱹᱭ ᱠᱚᱦᱚᱸ ᱠᱚ ᱵᱚᱱᱫ ᱟᱠᱚ ᱵᱷᱟᱹᱵᱤ ᱠᱮᱜᱼᱟ᱾ ᱤᱱᱟᱹ ᱢᱟᱹᱫᱽ ᱨᱮ ᱧᱮᱞ ᱠᱮᱫᱮᱭᱟ ᱠᱚ ᱢᱤᱫ ᱦᱚᱲ ᱫᱚᱭ ᱫᱩᱲᱩᱵ ᱟᱠᱟᱱᱟ ᱟᱨ ᱟᱠᱚᱣᱟᱜ ᱨᱚᱲ ᱛᱟᱞᱟᱨᱮ ᱛᱟᱞᱟᱨᱮ ᱰᱚᱵᱚᱜᱮᱜᱼᱟᱭ᱾ ᱮᱱᱠᱷᱟᱱ ᱠᱩᱞᱤ ᱠᱮᱫᱮᱭᱟ ᱠᱚ, "ᱵᱩᱡᱷᱟᱹᱜ ᱠᱟᱱᱟ ᱟᱹᱵᱤᱱ ᱫᱚ ᱵᱚᱸᱜᱟ ᱵᱩᱨᱩ ᱪᱮᱛᱟᱱ ᱨᱮ ᱟᱹᱰᱤ ᱯᱟᱹᱛᱭᱟᱹᱣ ᱢᱮᱱᱟᱜᱼᱟ᱾" ᱩᱱᱤ ᱫᱚ ᱟᱹᱢᱯᱟᱹ ᱩᱢᱯᱩ ᱵᱮᱨᱮᱫ ᱠᱟᱛᱮ ᱢᱮᱱᱮᱫᱼᱟ, "ᱩᱦᱩᱸ, ᱛᱚᱵᱮ ᱪᱮᱫ ᱴᱮᱱᱴ ᱵᱟᱞᱟ ᱠᱟᱱᱟ?" ᱦᱮᱥ, ᱫᱩᱫᱲᱩᱢ ᱠᱟᱱ ᱛᱟᱦᱮᱸᱫ ᱤᱧ, ᱥᱟᱞᱟ ᱡᱚᱛᱚ ᱠᱚ ᱵᱟᱹᱜᱤᱭᱟᱫᱤᱧᱟ, ᱦᱟᱯᱮ ᱤᱧ ᱦᱚᱸ ᱯᱚᱨᱫᱟ ᱥᱮᱫ ᱜᱤᱧ ᱥᱮᱱ ᱞᱮᱱ ᱜᱮ᱾ ᱱᱚᱰᱮ ᱠᱷᱚᱡᱟᱜ ᱥᱮᱠᱨᱮᱴᱟᱨᱤ ᱜᱚᱢᱠᱮᱭᱟᱜ ᱩᱭᱦᱟᱹᱨ ᱵᱚᱫᱚᱞ ᱮᱱᱟ᱾ ᱛᱤᱱᱟᱹᱜ ᱠᱚᱥᱴᱚ ᱛᱮ ᱴᱤᱢ ᱱᱮᱣᱛᱟ ᱠᱚᱢ, ᱟᱠᱚ ᱵᱟᱠᱷᱨᱟ ᱥᱟᱡᱽ ᱥᱟᱯᱲᱟᱣ ᱠᱟᱜ ᱢᱮ, ᱤᱠᱷᱟᱹᱱ ᱴᱷᱤᱠ ᱛᱟᱨᱟᱥᱤᱧ ᱵᱮᱲᱟ ᱯᱷᱟᱭᱱᱮᱞ ᱚᱠᱛᱮ ᱧᱮᱧᱮᱞᱤᱭᱟᱹ ᱫᱚ ᱵᱚᱞ ᱜᱚᱰᱟ ᱨᱮ ᱵᱟᱝ ᱟᱛᱮ ᱰᱷᱟᱹᱵᱩᱞ ᱜᱚᱰᱟ ᱨᱮᱠᱚ ᱪᱟᱞᱟᱜᱼᱟ᱾ ᱛᱚᱵᱮ ᱱᱮᱥ ᱫᱚ ᱰᱷᱟᱹᱵᱩᱞ ᱫᱚ ᱦᱩᱭᱩᱜ ᱜᱮᱭᱟ, ᱤᱠᱷᱟᱹᱱ ᱵᱚᱞ ᱠᱷᱮᱞ ᱪᱟᱵᱟᱭᱮᱱ ᱛᱟᱭᱚᱢ, ᱢᱟᱱᱮ 19 ᱚᱠᱴᱳᱵᱚᱨ ᱥᱮᱛᱟᱜ ᱠᱷᱚᱱᱟᱜ᱾ ᱵᱩᱡᱷᱟᱹᱜ ᱠᱟᱱᱟ ᱱᱤᱭᱟᱹ ᱫᱷᱟᱣ ᱫᱚ ᱫᱚᱢᱮ ᱵᱷᱤᱲ ᱛᱟᱞᱟᱨᱮ ᱠᱷᱮᱞ ᱫᱚ ᱦᱩᱭᱩᱜᱼᱟ᱾ ᱱᱚᱣᱟ ᱛᱟᱠ ᱵᱟᱝ ᱯᱩᱪᱩᱡ ᱵᱟᱠᱷᱨᱟ ᱠᱚᱞ ᱢᱟ ᱜᱚᱬᱮᱥ ᱵᱟᱹᱵᱩ ᱴᱷᱮᱱ 7437836271 ᱱᱚᱢᱵᱚᱨ ᱨᱮ᱾ ᱢᱤᱫ ᱢᱤᱰᱤᱞ ᱥᱴᱮᱱᱰᱟᱨᱰ ᱯᱷᱩᱴᱵᱚᱞ ᱴᱩᱨᱱᱟᱢᱮᱱᱴ ᱵᱷᱚᱸᱡᱽ ᱫᱤᱥᱚᱢ ᱠᱚᱨᱚᱧᱡᱤᱭᱟᱹ ᱥᱩᱨ ᱴᱷᱟᱹᱠᱩᱨ ᱡᱷᱚᱨᱚᱱ ᱟᱹᱛᱩ ᱨᱮ 17 ᱟᱨ 18 ᱚᱠᱴᱳᱵᱚᱨ ᱵᱟᱨᱥᱤᱧ ᱦᱩᱭᱩᱜ ᱠᱟᱱᱟ᱾ 32ᱴᱤ ᱴᱤᱢ ᱤᱫᱤᱭᱟᱛᱮ 1851 ᱴᱟᱠᱟ ᱮᱱᱴᱨᱤ ᱯᱷᱤ ᱛᱮ 20, 15, 12 ᱟᱨ 10,000 ᱴᱟᱠᱟ ᱨᱮᱱᱟᱜ ᱥᱤᱨᱯᱟᱹ ᱠᱤᱱ ᱫᱚᱦᱚ ᱟᱠᱟᱫᱼᱟ᱾ ᱵᱤᱥᱛᱤ ᱵᱟᱝ ᱩᱭᱦᱟᱹᱨ ᱠᱟᱛᱮ ᱠᱚᱱᱴᱟᱠᱴ ᱢᱟ ᱴᱩᱰᱩ ᱵᱟᱹᱵᱩ ᱴᱷᱮᱱ 8455990212 ᱱᱚᱢᱵᱚᱨ ᱨᱮ᱾ ᱢᱟ ᱛᱚᱵᱮ, ᱫᱷᱚᱱᱭᱚᱵᱟᱫ᱾ ᱡᱚᱛᱚ ᱜᱮ ᱱᱟᱯᱟᱭ ᱨᱮᱜᱮ ᱵᱚᱱ ᱛᱟᱦᱮᱱ ᱢᱟ᱾ ᱟᱜᱟᱢ ᱛᱷᱚᱠ ᱨᱮ ᱱᱚᱣᱟ ᱨᱮᱱᱟᱜ ᱨᱤᱡᱟᱞᱴ ᱦᱚᱸᱞᱮ ᱟᱨᱫᱟᱥᱟ᱾ ᱱᱚᱣᱟ ᱛᱷᱚᱠ ᱫᱚ ᱱᱚᱰᱮ ᱜᱮᱞᱮ ᱢᱩᱪᱟᱹᱫ ᱠᱮᱜᱼᱟ᱾ ᱟᱞᱮ ᱢᱟᱞᱮ ᱥᱮᱴᱮᱨᱚᱜ ᱠᱟᱱᱟ, ᱟᱨ ᱟᱯᱮ ᱫᱚ?